ᱟᱢ SBI ᱨᱤᱱᱤᱡ ᱠᱟᱥᱴᱚᱢᱟᱨ ᱮᱢ ᱵᱮᱱᱟᱣ ᱮᱱᱟ ᱛᱮᱦᱮᱧ ᱫᱚ᱾ ᱱᱩᱭ ᱫᱚ ᱠᱮᱢᱵᱮᱞ ᱠᱟᱱᱟᱭ᱾ ᱢᱟ, ᱛᱩᱯᱩᱫ ᱮᱞᱟᱝ ᱢᱟᱥᱮ᱾ ᱟᱫᱚ ᱢᱮᱥᱮᱡᱽ ᱫᱟ ᱯᱞᱟᱥ ᱢᱤᱫᱴᱟᱝ ᱵᱟᱨᱭᱟ ᱠᱟᱛᱷᱟ ᱫᱚ ᱩᱞᱴᱟᱹ ᱯᱟᱞᱴᱟ ᱦᱚᱸ ᱞᱟᱹᱭ᱾ ᱰᱩᱯᱞᱤᱠᱮᱴ ᱯᱚᱭᱥᱟ ᱠᱟᱱᱟ, ᱚᱱᱟ ᱫᱚ ᱚᱨᱤᱡᱤᱱᱟᱞ ᱫᱚ ᱵᱟᱝ ᱜᱮ᱾ ᱛᱮᱦᱮᱧ ᱫᱚ ᱢᱩᱱᱜᱟᱹ ᱟᱲᱟᱜ ᱨᱟᱥᱮ ᱦᱩᱭᱩᱜᱼᱟ ᱥᱮ ᱪᱮᱫ? ᱦᱮᱸ? ᱠᱚᱨᱦᱟ ᱦᱩᱭᱩᱜᱼᱟ, ᱚᱠᱚᱭ ᱨᱟᱥᱮ? ᱨᱟᱥᱮ ᱯᱮᱥᱮ ᱫᱟᱹᱞ ᱥᱟᱶᱛᱮ? ᱢᱟᱫᱟ ᱫᱚ ᱪᱟᱵᱟᱭᱮᱱ ᱛᱟᱢᱟ? ᱵᱟᱝ᱾ ᱛᱚᱵᱮ ᱛᱮᱦᱮᱧ ᱪᱮᱦᱨᱟ ᱧᱩ ᱜᱟᱱ ᱠᱚᱜᱼᱟ ᱦᱩᱱᱟᱹᱝ᱾ ᱵᱟᱝ ᱥᱤᱵᱤᱞᱟ᱾ ᱮ ᱵᱩᱲᱦᱤ, ᱫᱮᱫᱟ ᱪᱮᱫ ᱠᱚᱢ ᱰᱩᱸᱵᱩᱜ ᱟᱠᱟᱫ ᱥᱮ? ᱵᱟᱢ ᱰᱩᱸᱵᱩᱜ ᱟᱠᱟᱫ ᱛᱮᱦᱮᱧ ᱫᱚ? ᱥᱤᱢ ᱫᱚ ᱞᱟᱜᱟᱭ ᱯᱮ ᱥᱮ ᱱᱩᱭ ᱠᱷᱩᱲᱫᱤ ᱫᱚ᱾ ᱥᱟᱨᱟ ᱜᱷᱟᱹᱲᱤᱡ ᱠᱟᱹᱠᱷᱤᱭᱟᱹᱜ ᱠᱟᱱᱟ᱾ ᱢᱟᱱ ᱞᱤᱭᱟ ᱢᱟᱱᱮ ᱮᱴᱟᱜ ᱥᱤᱢᱟᱜ ᱵᱤᱞᱤ ᱠᱟᱱᱟ ᱦᱟᱸᱜ, ᱚᱱᱟ ᱡᱩᱫᱤ ᱮᱴᱟᱜ ᱥᱤᱢ ᱴᱷᱮᱱᱮᱢ ᱫᱚᱦᱚ ᱠᱟᱜᱼᱟ, ᱛᱚᱵᱮ ᱩᱱᱤ ᱚᱵᱚᱨᱟᱭ ᱥᱮ ᱵᱟᱝᱜᱮ? ᱪᱮᱫᱟᱜ ᱵᱟᱝ? ᱚᱵᱚᱨ ᱜᱮᱭᱟ ᱠᱚ᱾ ᱜᱮᱰᱮ ᱵᱤᱞᱤ ᱦᱚᱸ ᱡᱩᱫᱤᱢ ᱫᱚᱦᱚ ᱠᱟᱜᱼᱟ, ᱚᱱᱟ ᱦᱚᱸᱭ ᱚᱵᱚᱨ ᱜᱮᱭᱟ, ᱟᱨ ᱵᱩᱥᱟᱹᱜᱚᱜ ᱟᱠᱚ ᱜᱮᱰᱮ᱾ ᱦᱮᱸ᱾ ᱮ ᱥᱟᱲᱟ ᱜᱷᱟᱹᱲᱤᱡ ᱨᱟᱜ ᱠᱮᱫ ᱫᱚ ᱱᱩᱭ ᱢᱟ᱾ ᱛᱷᱟᱹᱴ᱾ ᱛᱷᱟᱹᱴ᱾ ᱪᱟᱞᱟᱜ ᱢᱮᱥᱮ ᱫᱩ ᱟᱢ ᱫᱚ ᱵᱟᱝ᱾ ᱠᱷᱟᱹᱞᱤ᱾ ᱱᱚᱣᱟ ᱠᱟᱛᱷᱟ ᱫᱚ ᱚᱱᱟ ᱛᱮᱞᱤᱧ ᱠᱩᱞᱤ ᱠᱮᱫᱟ, ᱪᱤᱠᱟᱹᱛᱮ ᱢᱤᱫᱴᱟᱝ ᱵᱟᱹᱦᱩ ᱥᱤᱢ ᱢᱮᱱᱟᱭ, ᱩᱱᱤ ᱢᱟᱱᱮ ᱵᱟᱨᱭᱟ ᱥᱤᱢ ᱢᱮᱱᱟᱜ ᱠᱤᱱᱟ, ᱞᱮᱠᱤᱱ ᱢᱤᱫᱴᱟᱝ ᱵᱚᱥᱮ ᱨᱮᱠᱤᱱ ᱵᱤᱞᱤᱭᱮᱫᱟ᱾ ᱚᱱᱮ ᱚᱱᱟ ᱠᱷᱟᱹᱛᱤᱨ ᱜᱮ᱾ ᱩᱱᱤ ᱫᱚ ᱦᱟᱛᱟᱣ ᱥᱤᱢ ᱠᱟᱱᱟᱭ᱾ ᱵᱟᱝᱟ, ᱚᱲᱟᱜ ᱨᱮᱱ ᱜᱮ ᱵᱟᱱᱟᱨ᱾ ᱩᱱᱤ ᱟᱡᱤᱡ ᱦᱚᱯᱚᱱ ᱮᱨᱟ ᱟᱨ ᱮᱸᱜᱟᱛ ᱛᱮᱫ᱾ ᱚ, ᱚᱱᱠᱟ ᱵᱮᱯᱟᱨ ᱵᱟ᱾ ᱟᱨ ᱚᱵᱚᱨ ᱠᱷᱟᱱ ᱫᱚ ᱵᱟᱭ ᱚᱵᱚᱨᱟ, ᱛᱚ ᱚᱱᱮ ᱚᱱᱟ ᱠᱷᱟᱹᱛᱤᱨ ᱜᱮ᱾ ᱠᱷᱟᱹᱞᱤ ᱵᱤᱞᱤ ᱦᱚᱴᱚ ᱠᱟᱭ, ᱛᱚ ᱚᱱᱟ ᱤᱭᱟᱹ ᱵᱤᱞᱤ ᱫᱚ ᱡᱚᱛᱚ ᱵᱚᱱ ᱡᱚᱢ ᱦᱚᱨᱟᱭ ᱛᱟᱭᱟ, ᱵᱟᱠᱷᱟᱱ ᱵᱟᱭ ᱜᱟᱱᱚᱜ ᱛᱮ? ᱜᱟᱱᱚᱜ ᱠᱷᱟᱱ ᱩᱱᱟᱹᱜ ᱢᱟ ᱵᱟᱭ ᱵᱩᱥᱟᱹᱜ ᱫᱟᱲᱮᱭᱟᱠᱚᱣᱟ᱾ ᱟᱪᱪᱷᱟ, ᱥᱤᱢ ᱵᱤᱞᱤ ᱫᱚ ᱫᱚᱢᱮ ᱫᱤᱱ ᱫᱚᱦᱚ ᱞᱮᱠᱷᱟᱱ ᱫᱚ ᱪᱤᱠᱟᱹ, ᱥᱮᱭᱟᱜᱼᱟ ᱥᱮ ᱪᱮᱫ? ᱦᱮᱸ? ᱟᱨ ᱚᱱᱟ ᱯᱳᱞᱴᱤ ᱵᱤᱞᱤ ᱡᱟᱦᱟᱸ ᱵᱚᱱ, ᱱᱤᱭᱟᱹ ᱫᱷᱟᱣ ᱵᱤᱞᱤ ᱪᱟᱵᱟᱭᱮᱱᱟ᱾ ᱢᱟ, ᱡᱟᱦᱟᱸ ᱫᱚᱠᱟᱱ ᱠᱷᱚᱱ ᱵᱚᱱ ᱦᱟᱛᱟᱣ ᱟᱹᱜᱩᱭ ᱠᱷᱟᱱ ᱫᱚ ᱚᱱᱟ ᱫᱚ ᱴᱷᱤᱠ ᱜᱮ ᱛᱟᱦᱮᱱᱟ ᱥᱮ? ᱚ, ᱚᱱᱟ ᱫᱚ ᱵᱤᱞᱤ ᱥᱟᱶ ᱛᱮᱜᱮ ᱮᱠᱫᱚᱢ ᱵᱷᱟᱡᱟ ᱜᱤᱰᱤ ᱠᱟᱜ ᱦᱩᱭᱩᱜᱼᱟ᱾ ᱡᱚᱛᱚ ᱫᱚ ᱩᱱᱟᱹᱜ ᱦᱚᱸ ᱵᱟᱭ ᱵᱩᱥᱟᱹᱜ ᱫᱟᱲᱮᱭᱟᱠᱚᱣᱟ ᱦᱟᱸᱜ᱾ ᱦᱳᱭ᱾ ᱟᱨ ᱤᱭᱟᱹ ᱵᱮᱝᱠ ᱮᱠᱟᱣᱩᱱᱴ ᱨᱮ ᱠᱷᱟᱛᱟ ᱠᱷᱩᱞᱟᱹᱣ ᱞᱟᱹᱜᱤᱫ ᱛᱤᱱᱟᱹᱜ ᱴᱟᱠᱟ ᱞᱟᱜᱟᱜ ᱠᱟᱱᱟ ᱱᱮᱛᱟᱨ ᱵᱟᱲᱟᱭᱟᱢ? ᱛᱤᱱᱟᱹᱜ? 2000 ᱴᱟᱠᱟ᱾ ᱩᱱ ᱰᱷᱮᱨ? ᱦᱮᱸ᱾ ᱞᱟᱹᱭᱟ ᱠᱚ ᱠᱤ 1000 ᱴᱟᱠᱟ ᱨᱮᱭᱟᱜ ᱫᱚ ᱤᱱᱥᱩᱨᱮᱱᱥ᱾ ᱢᱟᱛᱚ᱾ ᱢᱮᱛᱟᱭ ᱠᱟᱱᱟ ᱠᱤ ᱩᱱᱟᱹᱜ ᱡᱟᱹᱥᱛᱤ ᱫᱚ ᱪᱮᱫ ᱠᱚᱢᱟᱜ ᱵᱟᱹᱱᱩᱜᱼᱟ? ᱟᱫᱚᱧ ᱢᱮᱛᱟᱭ ᱠᱟᱱᱟ ᱠᱤ 500 ᱴᱟᱠᱟ ᱵᱟᱞᱟ ᱠᱚᱨᱟᱣ ᱠᱟᱜ ᱢᱮ, ᱩᱱᱟᱹᱜ ᱡᱟᱹᱥᱛᱤ ᱠᱟᱛᱮ ᱫᱚ ᱵᱮᱠᱟᱨ ᱜᱮᱭᱟ ᱥᱮ? ᱦᱮᱸ, ᱠᱳᱱᱳ ᱨᱚᱠᱚᱢ ᱜᱩᱡᱩᱜᱼᱟ ᱢᱤᱫ ᱥᱮᱨᱢᱟ ᱨᱮ ᱦᱟᱸᱜ᱾ ᱤᱱᱥᱩᱨᱮᱱᱥ᱾ ᱤᱱᱥᱩᱨᱮᱱᱥ ᱮᱢ ᱠᱚᱨᱟᱣ ᱠᱟᱜ ᱫᱚ᱾ ᱛᱤᱱᱟᱹᱜ ᱞᱟᱠᱷ ᱮᱢ ᱧᱟᱢᱟ? 20 ᱞᱟᱠᱷ ᱴᱟᱠᱟ᱾ ᱦᱚᱞᱟ ᱪᱤᱠᱟᱹᱭᱮᱱᱟ ᱦᱮᱸ? ᱢᱚᱛᱞᱚᱵ ᱠᱤ ᱦᱟᱸᱜ, ᱤᱭᱟᱹ, ᱵᱟᱹᱦᱩ ᱠᱚ ᱠᱩᱞᱤᱭᱮ ᱠᱟᱱᱟ, ᱦᱟᱱᱛᱮ ᱨᱮ ᱫᱩᱲᱩᱵ ᱠᱟᱱᱟ᱾ ᱠᱤ ᱵᱟᱯᱞᱟ ᱠᱟᱱᱟᱢ ᱥᱮ ᱵᱟᱝ ᱜᱮ? ᱦᱳᱭ, ᱦᱳᱭ᱾ ᱥᱤᱸᱫᱩᱨ ᱠᱟᱛᱮ ᱨᱮᱦᱚᱸ ᱟᱫᱚ ᱦᱟᱸᱜ ᱟᱹᱞᱤᱧ ᱢᱟ ᱵᱟᱹᱞᱤᱧ ᱞᱟᱜᱟᱣ ᱵᱟᱲᱟ ᱟᱠᱟᱫ ᱥᱮ ᱚᱠᱟ ᱨᱮᱦᱚᱸ ᱦᱟᱸᱜ᱾ ᱦᱳᱭ᱾ ᱡᱮ ᱢᱮᱨᱤᱰ ᱢᱮᱱᱛᱮ ᱱᱟᱦᱟᱜ᱾ ᱟᱹᱞᱤᱧ ᱫᱚ ᱟᱹᱣᱨᱤ ᱞᱤᱧ, ᱢᱚᱛᱞᱚᱵ ᱱᱚᱝᱠᱟ ᱱᱚᱨᱢᱟᱞᱤ ᱡᱚᱛᱚ ᱦᱚᱲ ᱠᱚ ᱵᱟᱲᱟᱭᱟ, ᱞᱮᱠᱤᱱ ᱥᱚᱨᱠᱟᱨ ᱦᱤᱥᱟᱹᱵ ᱛᱮᱫᱚ ᱟᱹᱣᱨᱤ ᱞᱤᱧ ᱵᱟᱯᱞᱟᱜᱼᱟ, ᱢᱚᱛᱞᱚᱵ ᱠᱤ ᱟᱹᱣᱨᱤ ᱴᱨᱟᱱᱥᱯᱷᱟᱨ ᱦᱩᱭᱩᱜᱼᱟ ᱠᱤ ᱡᱚᱛᱚ ᱠᱤᱪᱷᱩ ᱰᱚᱠᱩᱢᱮᱱᱴᱥ ᱣᱟᱜᱮᱨᱟ ᱠᱚ ᱪᱮᱫ ᱦᱚᱸ ᱵᱟᱝ ᱜᱮ ᱦᱟᱸᱜ᱾ ᱤᱧ ᱞᱟᱹᱭᱟ ᱦᱟᱯᱮ ᱥᱮ ᱞᱟᱹᱭᱟ ᱥᱮ ᱵᱟᱭ ᱞᱟᱹᱭᱟ, ᱵᱟᱝ ᱜᱮ ᱞᱟᱹᱭ ᱜᱚᱫ ᱠᱮᱜᱼᱟ᱾ ᱞᱚᱠᱥᱢᱚᱱ ᱢᱟᱱᱰᱤ ᱞᱟᱹᱭᱮᱜᱼᱟᱭ᱾ ᱟᱨ ᱢᱤᱫᱴᱟᱝ ᱠᱟᱛᱷᱟ ᱠᱟᱱᱟ ᱠᱤ ᱤᱱᱥᱩᱨᱮᱱᱥ ᱫᱚ ᱠᱚᱨᱟᱣ ᱠᱟᱜ ᱨᱮᱦᱚᱸ ᱵᱷᱟᱹᱜᱤ ᱜᱮᱭᱟ, ᱪᱤᱠᱟᱹᱛᱮ ᱡᱟᱦᱟᱸᱭ ᱠᱚ ᱦᱟᱲᱟᱢ ᱵᱩᱰᱷᱤ ᱠᱚ ᱢᱮᱱᱟᱜ ᱠᱚᱣᱟ ᱥᱮ, ᱩᱱᱠᱩ ᱤᱱᱥᱩᱨᱮᱱᱥ ᱠᱚᱨᱟᱣ ᱠᱟᱜ ᱛᱟᱠᱚ ᱯᱮ, ᱛᱟᱠᱤ ᱩᱱᱠᱩ ᱡᱟᱦᱟᱱᱟᱜ ᱠᱚ ᱡᱩᱫᱤ ᱠᱚ ᱦᱩᱭ ᱞᱮᱱᱠᱷᱟᱱ ᱫᱚ ᱚᱲᱟᱜ ᱦᱚᱲ ᱯᱩᱨᱟᱹ ᱵᱮᱥ ᱪᱮᱦᱨᱟ ᱴᱟᱠᱟ ᱯᱮ ᱧᱟᱢᱟ᱾ ᱵᱷᱟᱞᱮ ᱟᱯ 1000 ᱴᱟᱠᱟ 1 ᱥᱟᱞ ᱨᱮ ᱮᱢ ᱢᱮ, ᱞᱮᱠᱤᱱ ᱡᱩᱫᱤ ᱡᱟᱦᱟᱸᱭ ᱩᱱᱤ ᱜᱚᱛᱚ ᱞᱮᱱᱠᱷᱟᱱᱮ ᱯᱩᱨᱟᱹ 20 ᱞᱟᱠᱷ ᱴᱟᱠᱟ ᱵᱚᱱ ᱧᱟᱢᱟ᱾ ᱛᱚ ᱵᱷᱟᱹᱜᱤ ᱠᱟᱛᱷᱟ ᱠᱟᱱᱟ ᱱᱚᱣᱟ᱾ ᱵᱟᱨ ᱯᱮ ᱥᱮᱨᱢᱟ ᱞᱟᱦᱟ ᱠᱷᱚᱱ ᱟᱢᱟᱜ ᱤᱱᱥᱩᱨᱮᱱᱥ ᱞᱮ ᱠᱚᱨᱟᱣ ᱠᱟᱜᱼᱟ, ᱵᱩᱡᱷᱟᱹᱣ ᱠᱮᱜᱼᱟᱢ ᱥᱮ? ᱡᱟᱦᱟᱱᱟᱜ ᱢᱤᱫ ᱥᱮᱨᱢᱟ ᱞᱟᱜᱟᱱ ᱫᱚ᱾ ᱦᱳᱭ ᱭᱟ, ᱚᱱᱟ 2000-3000 ᱮᱢ ᱜᱮᱭᱟᱢ ᱥᱮ ᱪᱮᱫ, ᱦᱮᱸ? ᱤᱱᱟᱹ ᱛᱮ ᱡᱩᱫᱤ 20 ᱞᱟᱠᱷ ᱴᱟᱠᱟᱢ ᱧᱟᱢᱟ᱾ ᱦᱳᱭ, ᱥᱟᱞ ᱨᱮ 1000 ᱴᱟᱠᱟ᱾ ᱚ, ᱚᱱᱟ ᱫᱚᱧ ᱡᱚᱢᱟ ᱫᱟᱲᱮᱭᱟᱜ ᱜᱮᱭᱟ᱾ ᱦᱳᱭ ᱛᱚ, ᱚᱱᱮ ᱚᱱᱟ ᱠᱷᱟᱹᱛᱤᱨ ᱜᱮ ᱥᱮ ᱟᱢᱟᱜ ᱦᱚᱸ ᱤᱱᱥᱩᱨᱮᱱᱥ ᱵᱚᱱ ᱠᱚᱨᱟᱣ ᱠᱟᱜᱼᱟ, ᱵᱩᱡᱷᱟᱹᱣ ᱠᱮᱜᱼᱟᱢ? ᱟᱨ 5 ᱥᱟᱞ ᱯᱚᱨᱮ, 5-10 ᱥᱟᱞ ᱯᱚᱨᱮ ᱦᱟᱸᱜ, ᱮᱱᱠᱷᱟᱱ ᱫᱚ ᱯᱩᱨᱟᱹ ᱮᱠᱫᱚᱢ, ᱢᱟᱱᱮ, ᱟᱢ ᱪᱚ, ᱪᱚ, ᱛᱮᱦᱮᱧ ᱜᱮ ᱛᱚᱵᱮ ᱪᱚ ᱵᱮᱝᱠ ᱪᱚ, ᱟᱢᱟᱜ ᱠᱷᱟᱛᱟ ᱵᱚᱱ ᱠᱷᱩᱞᱟᱹᱣ ᱟᱢᱟ᱾ ᱠᱷᱟᱛᱟ ᱢᱟ ᱢᱮᱱᱟᱜ ᱛᱟᱢᱟ ᱥᱮ? ᱠᱷᱟᱛᱟ ᱢᱮᱱᱟᱜ ᱛᱟᱢᱟ, ᱤᱱᱥᱩᱨᱮᱱᱥ ᱵᱚᱱ ᱠᱚᱨᱟᱣ ᱟᱢᱟ᱾ 1000 ᱴᱟᱠᱟ ᱥᱮᱨᱢᱟ ᱨᱮ ᱮᱢ ᱢᱮ, ᱡᱩᱫᱤ ᱡᱟᱦᱟᱸ ᱪᱤᱠᱟᱹ ᱞᱮᱱᱠᱷᱟᱱ ᱟᱞᱮ ᱚᱲᱟᱜ ᱦᱚᱲ ᱡᱚᱛᱚ 20 ᱞᱟᱠᱷ ᱴᱟᱠᱟ ᱞᱮ ᱧᱟᱢᱟ᱾ ᱴᱷᱤᱠᱟᱹ ᱠᱮᱜᱼᱟᱢ? ᱳ! ᱮᱭ, ᱞᱚᱞᱚ ᱜᱮᱭᱟ, ᱵᱟᱝ ᱞᱚᱞᱚ ᱫᱚ ᱵᱮᱥᱤ᱾ ᱵᱮᱥᱤ ᱵᱟᱭ ᱞᱚᱞᱚᱣᱟ, ᱠᱷᱟᱹᱞᱤ ᱜᱮ᱾ ᱞᱚᱞᱚ? ᱵᱟᱭ ᱞᱚᱞᱚᱣᱟ ᱥᱮ? ᱮᱠᱫᱚᱢ ᱜᱮ ᱵᱩᱡᱷᱟᱹᱜ ᱠᱟᱱᱟ᱾ ᱣᱮᱥᱮ ᱵᱷᱤ ᱪᱟ ᱧᱩ ᱫᱚ ᱵᱮᱥᱤ ᱵᱟᱹᱧ ᱠᱩᱥᱤᱭᱟᱜᱼᱟ, ᱞᱮᱠᱤᱱ ᱱᱮᱛᱟᱨ ᱨᱮᱭᱟᱲ ᱠᱷᱟᱹᱛᱤᱨ ᱜᱮ ᱪᱟ ᱧᱩ ᱥᱟᱱᱟ ᱠᱟᱱᱟ᱾ ᱵᱩᱰᱷᱤ, ᱱᱚᱝᱠᱟᱱᱟᱜ ᱰᱨᱮᱥ ᱟᱢ ᱦᱟᱛᱟᱣ ᱟᱢᱟ ᱥᱮ ᱪᱮᱫ? ᱱᱩᱭ, ᱱᱚᱣᱟᱴᱟᱜ ᱦᱤᱡᱩᱜ ᱢᱮ, ᱧᱮᱞ ᱢᱮ ᱠᱟᱹᱡ, ᱦᱤᱡᱩᱜ ᱢᱮᱥᱮ᱾ ᱱᱚᱝᱠᱟᱱᱟᱜ ᱡᱮᱠᱮᱴ ᱤᱧ ᱦᱟᱛᱟᱣ ᱟᱢᱟ ᱢᱤᱫᱴᱟᱝ ᱜᱟᱱ᱾ ᱦᱳᱭ᱾ ᱦᱮᱸ? ᱦᱳᱭ᱾ ᱮᱲᱮ ᱪᱚᱠᱱᱤ ᱪᱟᱵᱟ ᱠᱟᱫ ᱛᱟᱢᱟ ᱵᱩᱰᱷᱤ ᱫᱚ᱾ ᱵᱟᱝᱟ, ᱢᱮᱱᱟᱜ ᱜᱮᱛᱤᱧᱟ᱾ ᱱᱚᱝᱠᱟᱱᱟᱜ ᱵᱟᱢ ᱦᱚᱨᱚᱜᱟ? ᱱᱚᱝᱠᱟᱱᱟᱜ? ᱵᱟᱹᱧ ᱦᱚᱨᱚᱜ ᱠᱮᱫ ᱜᱮᱭᱟ, ᱟᱫᱚ ᱫᱚᱢᱮ ᱫᱟᱢ ᱱᱟ᱾ ᱮᱱᱟ ᱵᱮᱥᱤ ᱫᱚ ᱵᱟᱝ ᱜᱮ᱾ ᱛᱤᱱᱟᱹᱜ? ᱠᱚᱢ ᱜᱮᱭᱟ, ᱵᱮᱥᱤ ᱫᱚ ᱵᱟᱝ ᱜᱮ᱾ 200-300 ᱠᱷᱟᱱ ᱛᱮᱜᱮ ᱦᱤᱡᱩᱜᱼᱟ᱾ ᱦᱳᱭ, ᱦᱚᱨᱚᱜᱟᱢ ᱠᱤ? ᱦᱚᱨᱚᱜ ᱜᱮ᱾ ᱠᱤᱨᱤᱧ ᱟᱪᱪᱷᱟ, ᱢᱤᱫ ᱫᱤᱱ ᱱᱚᱣᱟᱴᱟᱜ ᱦᱚᱨᱚᱜ ᱦᱚᱪᱚᱭ ᱢᱮ, ᱢᱤᱫ ᱫᱤᱱ, ᱵᱩᱡᱷᱟᱹᱣ ᱠᱮᱜᱼᱟᱢ? ᱢᱤᱫ ᱫᱤᱱ ᱦᱟᱸᱜ ᱡᱤᱱᱥ ᱯᱮᱱᱴ ᱵᱚᱱ ᱦᱚᱨᱚᱜ ᱢᱮᱭᱟ ᱦᱟᱸᱜ, ᱟᱨ ᱱᱚᱝᱠᱟᱱᱟᱜ ᱡᱮᱠᱮᱴ᱾ ᱪᱮᱫ ᱮᱢ ᱞᱟᱹᱭᱫᱟ? ᱴᱷᱤᱠ᱾ ᱪᱮᱫ ᱨᱟᱱᱮᱢ ᱞᱟᱹᱭ ᱠᱮᱜᱼᱟ ᱟᱢ ᱫᱚ? ᱤᱭᱟᱹ, ᱢᱚᱪᱟ ᱜᱷᱟᱣ ᱨᱟᱱ, ᱦᱮᱸ᱾ ᱢᱚᱪᱟ ᱜᱷᱟᱣ᱾ ᱛᱮᱦᱮᱧ ᱦᱚᱸ ᱟᱹᱞᱤᱧ ᱞᱤᱧ ᱪᱟᱞᱟᱜ ᱠᱟᱱᱟ ᱵᱮᱝᱠ᱾ ᱪᱤᱠᱟᱹᱛᱮ ᱦᱚᱞᱟ ᱠᱟᱹᱢᱤ ᱵᱟᱝ ᱜᱟᱱ ᱞᱮᱱᱟ, ᱡᱟᱦᱟᱸ ᱞᱮᱠᱟ ᱵᱷᱤᱰᱤᱭᱳ ᱨᱮᱯᱮ ᱧᱮᱞ ᱠᱮᱜᱼᱟ, ᱛᱚ ᱚᱱᱠᱟ ᱜᱮ ᱛᱮᱦᱮᱧ ᱦᱚᱸ ᱜᱮᱞᱟ ᱦᱩᱭᱩᱜᱼᱟ᱾ ᱡᱩᱫᱤ ᱛᱮᱦᱮᱧ ᱦᱚᱸ ᱠᱟᱹᱢᱤ ᱵᱟᱝ ᱜᱟᱱᱚᱜᱼᱟ, ᱛᱚ ᱟᱨ ᱢᱤᱫ ᱫᱤᱱ ᱫᱚ ᱵᱮᱦᱨᱟᱜᱩᱲᱟ ᱨᱮ ᱮᱠᱟᱣᱩᱱᱴ ᱠᱷᱩᱞᱟᱹᱣ ᱦᱩᱭᱩᱜᱼᱟ᱾ ᱡᱩᱫᱤ ᱚᱸᱰᱮ ᱦᱚᱸ ᱵᱟᱝ ᱜᱟᱱᱚᱜ ᱠᱷᱟᱱ ᱫᱚ ᱜᱷᱟᱴᱥᱤᱞᱟᱹ ᱪᱟᱞᱟᱣ ᱦᱩᱭᱩᱜᱼᱟ᱾ ᱪᱤᱠᱟᱹᱛᱮ ᱮᱠᱟᱣᱩᱱᱴ ᱱᱤᱛᱚᱜ ᱠᱚᱢᱯᱟᱞᱥᱟᱨᱤ ᱫᱚᱨᱠᱟᱨ ᱜᱮ᱾ ᱮ, ᱪᱟᱵᱤ ᱟᱹᱜᱩ ᱞᱮᱭ ᱥᱮ ᱵᱟᱝ ᱭᱟ? ᱟᱹᱜᱩ ᱠᱟᱹᱧ, ᱟᱹᱜᱩ ᱠᱟᱹᱧ᱾ ᱛᱚ ᱴᱷᱤᱠ ᱜᱮᱭᱟ, ᱵᱮᱥᱤ ᱵᱟᱝ ᱫᱮᱨᱤ ᱟᱛᱮ ᱱᱤᱛᱚᱜ ᱪᱟᱞᱟᱣ ᱦᱩᱭᱩᱜᱼᱟ᱾ ᱟᱨ ᱱᱚᱣᱟᱴᱟᱜ ᱜᱷᱟᱹᱲᱤ ᱫᱚ ᱴᱷᱤᱠ ᱮᱱᱟ ᱟᱨᱦᱚᱸ᱾ ᱱᱚᱣᱟᱴᱟᱜ ᱜᱷᱟᱹᱲᱤ ᱫᱚ ᱠᱷᱟᱨᱟᱯ ᱟᱠᱟᱱᱟ, ᱢᱮ ᱵᱤ ᱵᱮᱴᱨᱤ ᱵᱚᱫᱷᱚᱭ ᱪᱟᱵᱟ ᱟᱠᱟᱱᱟ, ᱛᱚ ᱚᱱᱟᱜᱮ ᱵᱚᱫᱚᱞ ᱦᱩᱭᱩᱜᱼᱟ᱾ ᱱᱤᱛᱚᱜ ᱴᱟᱭᱤᱢ 10 ᱵᱟᱡᱟᱜ ᱠᱟᱱᱟ ᱟᱨ ᱪᱟᱞᱟᱜ ᱠᱟᱱᱟᱞᱤᱧ᱾ ᱟᱹᱰᱤ ᱫᱤᱱ ᱦᱟᱹᱛᱤ ᱱᱚᱰᱮ ᱜᱮ ᱛᱟᱦᱮᱸ ᱠᱟᱱ ᱛᱟᱦᱮᱱᱟ, ᱡᱟᱦᱟᱸ ᱛᱤᱥ ᱠᱳᱞᱠᱟᱛᱟᱧ ᱪᱟᱞᱟᱣ ᱞᱮᱱ ᱛᱟᱦᱮᱱᱟ, ᱯᱩᱨᱟᱹ ᱮᱠᱫᱚᱢ ᱥᱩᱨ ᱩᱛᱟᱹᱨ ᱨᱮ ᱛᱟᱦᱮᱸ ᱠᱟᱱ ᱛᱟᱦᱮᱱᱟ, ᱯᱩᱨᱟᱹ ᱥᱩᱨ ᱨᱮ, ᱱᱚᱰᱮ ᱫᱟᱨᱮ ᱨᱮᱱᱟᱜ ᱥᱩᱨ᱾ SBI ᱨᱤᱱᱤᱡ ᱠᱟᱥᱴᱚᱢᱟᱨ ᱮᱢ ᱵᱮᱱᱟᱣ ᱮᱱᱟ ᱛᱮᱦᱮᱧ ᱫᱚ᱾ ᱱᱚᱰᱮ ᱢᱚᱛᱞᱚᱵ ᱢᱮᱱ ᱨᱳᱰ ᱥᱟᱭᱤᱰ ᱨᱮ ᱥᱮ ᱫᱚᱢᱮ ᱞᱩᱯᱩ ᱚᱴᱟᱝᱚᱜᱼᱟ, ᱧᱮᱞ ᱞᱟᱹᱜᱤᱫ᱾ ᱵᱮᱝᱠ ᱦᱮᱡ ᱞᱮᱱ ᱛᱟᱦᱮᱱᱟ 10:30 ᱵᱟᱡᱮ, ᱞᱮᱠᱤᱱ ᱱᱤᱛᱚᱜ ᱵᱟᱡᱟᱜ ᱠᱟᱱᱟ 12:30᱾ ᱢᱚᱛᱞᱚᱵ ᱠᱤ 2 ᱜᱷᱚᱱᱴᱟ ᱟᱹᱞᱤᱧ ᱵᱮᱝᱠ ᱨᱮ ᱵᱤᱛᱟᱹᱣ ᱦᱩᱭᱱᱟ, ᱛᱚᱵᱮ ᱱᱟᱜᱮ ᱮᱠᱟᱣᱩᱱᱴ ᱠᱚ ᱠᱷᱩᱞᱟᱹᱣ ᱟᱹᱞᱤᱧᱟ᱾ ᱭᱳᱱᱳ ᱦᱚᱸᱞᱤᱧ ᱠᱷᱩᱞᱟᱹᱣ ᱠᱟᱱᱟ ᱪᱤᱠᱟᱹᱛᱮ, ᱟᱨ ᱛᱮᱦᱮᱧ ᱫᱚ ᱯᱟᱥᱵᱩᱠ ᱠᱚ ᱵᱟᱝ ᱤᱭᱟᱹ, ᱠᱟᱨᱚᱱ ᱫᱚ ᱚᱱᱟ ᱠᱟᱱᱟ ᱠᱤ ᱯᱨᱤᱱᱴᱟᱨ ᱵᱟᱝ ᱛᱟᱦᱮᱸ ᱠᱟᱱ ᱛᱟᱦᱮᱱᱟ᱾ ᱛᱚ ᱛᱤᱥ ᱯᱨᱤᱱᱴᱟᱨ ᱦᱤᱡᱩᱜᱼᱟ, ᱞᱟᱹᱭ ᱟᱠᱚ ᱠᱤ 2-3 ᱫᱤᱱ ᱯᱚᱨᱮ ᱦᱤᱡᱩᱜ ᱵᱤᱱ, ᱤᱱᱟᱹ ᱯᱚᱨᱮ ᱤᱫᱤ ᱵᱤᱱ ᱦᱟᱸᱜ᱾ ᱛᱚ ᱧᱮᱞ ᱦᱩᱭᱩᱜ ᱠᱟᱱᱟ, 2-3 ᱫᱤᱱ ᱯᱚᱨᱮ ᱜᱮ ᱟᱫᱚ ᱤᱫᱤ ᱦᱩᱭᱩᱜᱼᱟ᱾ ᱦᱟᱛᱟᱣ ᱠᱮᱭᱟ? ᱦᱮᱸ᱾ ᱪᱚ, ᱚᱲᱟᱜ ᱩᱛᱟᱹᱨ ᱟᱫᱚ᱾ ᱟᱹᱰᱤ ᱡᱳᱨ ᱵᱤᱱ ᱟᱨᱟᱢ ᱟᱠᱟᱫ ᱮᱠᱫᱚᱢ ᱥᱤᱛᱩᱝ ᱥᱤᱛᱩᱝ᱾ ᱛᱤᱱ ᱫᱷᱟᱣ ᱤᱧ ᱡᱚᱢᱟ? ᱥᱮᱛᱟᱜ ᱢᱤᱫ ᱫᱷᱟᱣ ᱠᱟᱛᱮ ᱜᱮ ᱡᱚᱢ ᱢᱮ᱾ ᱦᱳᱭ, ᱫᱟᱠᱟ ᱡᱚᱢ ᱠᱟᱛᱮ᱾ ᱫᱟᱠᱟ ᱡᱚᱢ ᱠᱟᱛᱮ? ᱫᱟᱠᱟ ᱡᱚᱢ ᱠᱟᱛᱮ᱾ ᱟᱨ ᱵᱟᱨᱭᱟ ᱡᱩᱫᱤᱢ ᱡᱚᱢᱟ, ᱰᱟᱴᱟ ᱠᱚ ᱧᱩᱨ ᱮᱢᱟᱱᱚᱜ ᱛᱟᱢᱟ᱾ ᱢᱤᱫᱴᱟᱝ ᱠᱟᱛᱮ ᱜᱮ ᱡᱚᱢ ᱢᱮ᱾ ᱟᱨ ᱱᱚᱣᱟ ᱫᱚ ᱟᱢ ᱞᱟᱹᱜᱤᱫ ᱱᱟᱭ᱾ ᱢᱤᱫᱴᱟᱝ ᱵᱩᱲᱤ 5 ᱴᱟᱠᱟ᱾ ᱢᱤᱫᱴᱟᱝ ᱵᱩᱲᱤ ᱜᱮ 5 ᱴᱟᱠᱟ ᱱᱚᱣᱟ ᱫᱚ᱾ ᱟᱢ ᱫᱚ ᱥᱮᱛᱟᱜ ᱟᱹᱭᱩᱵ ᱡᱚᱢ ᱢᱮ᱾ 20 ᱴᱟᱠᱟ ᱨᱮᱭᱟᱜ᱾ ᱦᱳᱭ, 20 ᱴᱟᱠᱟ ᱨᱮᱭᱟᱜ᱾ ᱛᱮᱦᱮᱧ ᱫᱚ ᱡᱮᱰᱮᱨ ᱡᱮᱰᱮᱨ ᱠᱟᱹᱡ ᱫᱟᱠᱟ ᱡᱚᱢ ᱦᱩᱭᱩᱜ ᱠᱟᱱᱟ᱾ ᱪᱤᱠᱟᱹᱛᱮ ᱡᱟᱹᱥᱛᱤ ᱜᱮ ᱱᱮᱛᱟᱨ ᱨᱟᱵᱟᱝ ᱵᱩᱡᱷᱟᱹᱜ ᱠᱟᱱᱟ ᱥᱮ, ᱛᱚ ᱩᱢᱩᱞ ᱨᱮ ᱫᱟᱠᱟ ᱦᱚᱸ ᱵᱟᱭ ᱡᱚᱢ ᱥᱟᱱᱟ ᱠᱟᱱᱟ᱾ ᱛᱚ ᱛᱮᱦᱮᱧ ᱫᱚ ᱡᱚᱛᱚ ᱦᱚᱲ ᱢᱤᱫ ᱥᱟᱶ ᱛᱮᱞᱮ ᱡᱚᱢ ᱞᱟᱹᱜᱤᱫ ᱦᱟᱸᱜ, ᱢᱚᱛᱞᱚᱵ ᱤᱧ ᱟᱭᱳ ᱢᱮᱱᱟᱭᱟ ᱥᱩᱨ ᱨᱮ ᱦᱟᱸᱜ, ᱩᱱᱤ ᱫᱟᱠᱟᱭ ᱞᱩᱭᱮᱜᱼᱟ, ᱟᱨ ᱵᱟᱹᱦᱩ ᱫᱚ ᱫᱟᱜ ᱟᱹᱜᱩᱭ ᱪᱟᱞᱟᱣ ᱠᱟᱱᱟ᱾ ᱛᱮᱦᱮᱧ ᱟᱭᱴᱮᱢ ᱤᱧ ᱫᱮᱠᱷᱟᱣ ᱟᱯᱮ ᱠᱟᱱᱟ ᱪᱮᱫ ᱠᱚ ᱢᱮᱱᱟᱜᱼᱟ ᱦᱟᱸᱜ᱾ ᱛᱮᱦᱮᱧ ᱫᱚ ᱱᱚᱝᱠᱟ ᱢᱮᱱᱟᱜᱼᱟ, ᱱᱚᱣᱟ ᱫᱚ ᱫᱟᱜ ᱢᱟᱹᱰᱤ ᱠᱟᱱᱟ, ᱤᱱᱟᱹ ᱯᱚᱨᱮ ᱟᱢᱞᱮᱴ ᱞᱮ ᱵᱮᱱᱟᱣ ᱟᱠᱟᱫᱼᱟ ᱱᱚᱛᱮ ᱨᱮ, ᱟᱨ ᱚᱱᱟ ᱫᱚ ᱥᱮᱛᱟᱜᱟᱜ ᱩᱛᱩ ᱠᱟᱱᱟ, ᱵᱟᱦᱟ ᱠᱚᱯᱤ, ᱟᱹᱞᱩ ᱟᱨ ᱢᱩᱞᱟᱹ᱾ ᱟᱨ ᱥᱮᱛᱟᱜ ᱨᱮᱭᱟᱜ ᱱᱚᱣᱟ ᱫᱚ ᱠᱟᱱᱟ, ᱪᱮᱫ ᱟᱲᱟᱜ ᱭᱟ? ᱦᱤᱲᱤᱧ ᱠᱮᱫ ᱫᱚᱧ᱾ ᱢᱩᱱᱜᱟᱹ ᱟᱲᱟᱜ, ᱢᱩᱱᱜᱟᱹ ᱟᱲᱟᱜ, ᱢᱩᱱᱜᱟᱹ ᱟᱲᱟᱜ᱾ ᱥᱟᱵ ᱠᱟᱛᱮ ᱫᱮᱠᱷᱟᱭ ᱢᱮ ᱢᱟ᱾ ᱢᱟ ᱭᱟ᱾ ᱢᱟ, ᱢᱟ, ᱢᱟ᱾ ᱦᱳᱭ, ᱫᱩ, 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 ᱥᱟᱵ ᱠᱟᱛᱮ ᱫᱮᱠᱷᱟᱭ ᱢᱮ᱾ ᱦᱟᱹᱱᱤ ᱢᱟᱢ ᱥᱟᱵ ᱠᱟᱫᱮ ᱜᱮᱭᱟ᱾ ᱠᱟᱬᱟ, ᱠᱟᱬᱟ ᱠᱚᱜᱮᱢ ᱥᱟᱵ ᱫᱟᱲᱮᱭᱟᱠᱚᱣᱟ ᱵᱟᱭᱟ᱾ ᱢᱟ ᱭᱟ᱾ ᱪᱮᱞᱮᱭᱟ? ᱦᱟᱹᱱᱤ ᱫᱚ ᱠᱟᱬᱟ ᱜᱮ ᱠᱷᱟᱹᱛᱤᱨ ᱮ ᱥᱟᱵ ᱜᱚᱫ ᱠᱮᱫᱮᱭᱟ ᱵᱟᱭᱟ᱾ ᱱᱟᱛᱮ ᱟᱹᱜᱩᱭ ᱵᱤᱱ, ᱱᱟᱛᱮ ᱟᱹᱜᱩᱭ ᱵᱤᱱ, ᱱᱟᱛᱮ ᱟᱹᱜᱩᱭ ᱵᱤᱱ᱾ ᱪᱤᱠᱟᱹ ᱫᱚᱢᱮ ᱵᱷᱟᱨᱤ ᱜᱮᱭᱟ? ᱫᱮ, ᱤᱧ ᱢᱤᱫ ᱫᱷᱟᱣ ᱥᱟᱵ ᱦᱚᱪᱚᱧ ᱛᱟᱞᱟᱝ ᱢᱮᱥᱮ᱾ ᱫᱟᱹᱲᱟᱭ᱾ ᱵᱟ, ᱵᱟ᱾ ᱱᱩᱭ ᱫᱚ ᱠᱮᱢᱵᱮᱞ ᱠᱟᱱᱟᱭ᱾ ᱢᱟ, ᱛᱩᱯᱩᱫ ᱮᱭᱟᱞᱟᱝ ᱢᱟᱥᱮ᱾ ᱛᱤᱥ ᱦᱚᱸ ᱵᱟᱞᱮ ᱥᱟᱵ ᱵᱟᱲᱟ ᱠᱟᱫᱟ ᱱᱩᱭ ᱫᱚ, ᱛᱤᱥ ᱦᱚᱸ ᱵᱟᱝ ᱜᱮ᱾ ᱵᱟᱭ ᱴᱩᱨᱟᱭ᱾ ᱦᱮᱸ? ᱵᱟᱝ ᱴᱩᱨᱟᱭ᱾ ᱢᱟᱥᱮ, ᱢᱟᱥᱮ᱾ ᱪᱮᱫ? ᱢᱟ ᱭᱟ᱾ ᱱᱩᱭ ᱫᱚ ᱛᱤᱥ ᱦᱚᱸ ᱵᱟᱞᱮ ᱥᱟᱵ ᱵᱟᱲᱟ ᱠᱟᱫᱮᱭᱟ, ᱢᱚᱛᱞᱚᱵ ᱛᱮᱦᱮᱧ ᱜᱮ ᱱᱩᱠᱤᱱ ᱠᱤᱱ ᱥᱟᱵ ᱠᱮᱫᱮᱭᱟ, ᱚᱱᱟ ᱠᱷᱟᱹᱛᱤᱨ ᱜᱮᱞᱮ ᱜᱮᱞᱟᱣᱮᱫ ᱛᱟᱦᱮᱸᱫ ᱠᱤ ᱛᱩᱯᱩᱫ ᱟᱹᱠᱤᱱ ᱥᱮ ᱵᱟᱝ ᱜᱮ᱾ ᱫᱟᱹᱲ ᱠᱮᱜᱼᱟᱭ᱾ ᱯᱟᱹᱨᱠᱟᱹᱣ ᱦᱩᱭᱩᱜᱼᱟ᱾ ᱱᱩᱭ ᱫᱚ ᱣᱮᱥᱮ ᱵᱷᱤ ᱛᱩᱯᱩ ᱞᱟᱹᱜᱤᱫ ᱫᱚ ᱵᱟᱠᱚ ᱵᱮᱱᱟᱣ ᱟᱠᱟᱫ ᱠᱚᱣᱟ, ᱩᱱᱠᱩ ᱫᱚ ᱠᱷᱟᱹᱞᱤ ᱡᱚᱢ ᱠᱚᱯᱮ ᱟᱹᱥᱩᱞ ᱟᱛᱮᱫ᱾ ᱛᱚ ᱱᱤᱛᱚᱜ ᱴᱟᱭᱤᱢ 3 ᱵᱟᱡᱟᱜ ᱠᱟᱱᱟ, ᱛᱚ ᱱᱤᱛᱚᱜ ᱠᱟᱹᱡ ᱢᱟᱢᱟ ᱚᱲᱟᱜ ᱥᱮᱱ ᱪᱟᱞᱟᱜ ᱦᱩᱭᱩᱜᱼᱟ, ᱪᱤᱠᱟᱹᱛᱮ ᱠᱨᱤᱠᱮᱴ ᱠᱷᱮᱞ ᱨᱮᱭᱟᱜ ᱢᱮᱱᱟᱜᱼᱟ, ᱚᱱᱠᱟ ᱡᱚᱴᱟᱣ ᱠᱚ ᱞᱟᱹᱭᱮᱫ ᱛᱟᱦᱮᱱᱟ ᱠᱤ ᱟᱹᱰᱤ ᱫᱤᱱ ᱠᱷᱚᱱ ᱵᱟᱵᱚᱱ ᱠᱷᱮᱞ ᱠᱟᱜ, ᱪᱚ ᱛᱮᱦᱮᱧ ᱫᱚ ᱟᱵᱚ ᱜᱮᱵᱚᱱ ᱠᱷᱮᱞᱟ᱾ ᱛᱚ ᱚᱱᱟ ᱠᱷᱟᱹᱛᱤᱨ ᱜᱮ ᱪᱟᱞᱟᱜ ᱦᱩᱭᱩᱜ ᱠᱟᱱᱟ, ᱟᱨ ᱡᱮᱠᱮᱴ ᱠᱚ ᱤᱫᱤ ᱛᱚᱨᱟ ᱦᱩᱭᱩᱜᱼᱟ, ᱪᱤᱠᱟᱹᱛᱮ ᱵᱟᱲᱟᱭ ᱜᱮᱭᱟ ᱯᱮ ᱡᱟᱹᱥᱛᱤ ᱜᱮ ᱨᱟᱵᱟᱝ ᱠᱟᱱᱟ, ᱛᱚ ᱚᱱᱟ ᱠᱷᱟᱹᱛᱤᱨ ᱜᱮ᱾ ᱱᱩᱭ ᱦᱚᱸ, ᱱᱩᱭ ᱵᱟᱹᱦᱩ ᱠᱩᱲᱤ ᱢᱤᱫᱴᱟᱝ ᱵᱟᱹᱦᱩ ᱠᱩᱲᱤ ᱠᱟᱱᱟᱭ, ᱩᱱᱤ ᱦᱚᱸ ᱫᱚ UK ᱨᱤᱱᱤᱡ ᱞᱟᱹᱭᱫᱟ, ᱩᱱᱤ ᱟᱹᱰᱤ ᱡᱳᱨᱮ ᱢᱮᱥᱮᱡᱽ ᱟᱭ ᱠᱟᱱᱟ, ᱞᱮᱠᱤᱱ ᱠᱚᱞ ᱫᱚ ᱵᱟᱭ ᱨᱟᱠᱟᱵ ᱮᱫᱟ ᱟᱨ ᱩᱞᱴᱟᱹ ᱯᱟᱞᱴᱟ ᱞᱟᱹᱭᱫᱟ᱾ ᱩᱱᱤ ᱜᱮ ᱦᱟᱯᱮ ᱵᱷᱤᱰᱤᱭᱳ ᱠᱚᱞ᱾ ᱢᱚᱛᱞᱚᱵ ᱠᱤ ᱚᱱᱞᱟᱭᱤᱱ ᱢᱮᱱᱟᱭ ᱜᱮᱭᱟ, ᱞᱮᱠᱤᱱ ᱨᱟᱠᱟᱵ ᱫᱚ ᱵᱟᱭ ᱨᱟᱠᱟᱵ ᱮᱫᱟ᱾ ᱟᱨ ᱫᱚᱢᱮ ᱢᱮᱥᱮᱡᱽ᱾ ᱟᱨ ᱫᱚᱢᱮ ᱢᱮᱥᱮᱡᱽ ᱫᱟ, ᱯᱞᱟᱥ ᱢᱤᱫᱴᱟᱝ ᱵᱟᱨᱭᱟ ᱠᱟᱛᱷᱟ ᱫᱚ ᱩᱞᱴᱟᱹ ᱯᱟᱞᱴᱟ ᱦᱚᱸ ᱞᱟᱹᱭᱮᱫ ᱜᱮᱭᱟ, ᱚᱱᱮ ᱚᱱᱟ ᱠᱷᱟᱹᱛᱤᱨ ᱜᱮ ᱠᱚᱞ ᱫᱚ ᱵᱟᱭ ᱨᱟᱠᱟᱵ ᱮᱫᱟ᱾ ᱵᱞᱚᱠ ᱢᱟᱨ ᱦᱩᱭᱩᱜᱼᱟ, ᱪᱮᱫ ᱦᱚᱸ ᱵᱟᱝᱜᱮ᱾ ᱪᱮᱫ ᱠᱟᱱᱟ? ᱯᱩᱭᱥᱟᱹ, ᱛᱤᱱᱟᱹᱜ ᱯᱩᱭᱥᱟᱹ? 50 ᱴᱟᱠᱟ᱾ ᱚᱠᱚᱭ ᱧᱟᱢᱟ 50 ᱴᱟᱠᱟ ᱯᱩᱭᱥᱟᱹ ᱫᱚ? ᱦᱮᱸ, ᱱᱟᱛᱮ ᱦᱤᱡᱩᱜ ᱢᱮ, ᱱᱟᱛᱮ ᱦᱤᱡᱩᱜ ᱢᱮ, ᱟᱫᱚ ᱫᱚᱱᱟᱭ ᱟᱡ ᱫᱚ᱾ ᱟᱫᱚ ᱰᱩᱯᱞᱤᱠᱮᱴ ᱯᱚᱭᱥᱟ ᱠᱟᱱᱟ, ᱚᱱᱟ ᱫᱚ ᱚᱨᱤᱡᱤᱱᱟᱞ ᱫᱚ ᱵᱟᱝᱜᱮ᱾ ᱫᱮ, ᱡᱮ ᱡᱚᱢ ᱞᱮᱜᱮ ᱞᱟᱝ ᱫᱮ, ᱡᱚᱢ ᱞᱮᱜᱮ ᱞᱟᱝ ᱫᱮ᱾ ᱢᱤᱫᱴᱟᱝ ᱜᱮᱭᱟ? ᱦᱳᱭ᱾ ᱟᱫᱚ ᱵᱟᱹᱪᱩᱜᱼᱟ? ᱢᱮᱱᱟᱜ ᱜᱮᱭᱟ᱾ ᱚᱠᱟᱨᱮ ᱢᱮᱱᱟᱜᱼᱟ? ᱦᱟᱸᱰᱮ᱾ ᱚᱠᱟᱨᱮ? ᱚᱲᱟᱜ ᱨᱮ᱾ ᱚ, ᱚᱲᱟᱜ ᱨᱮ᱾ ᱟᱪᱪᱷᱟ, ᱴᱷᱤᱠ᱾ ᱜᱨᱩᱯ ᱨᱮ ᱟᱲᱟᱜ ᱠᱟᱜ ᱢᱮᱭᱟ᱾ ᱜᱟᱯᱟ ᱴᱩᱨᱱᱟᱢᱮᱱᱴ ᱠᱷᱮᱞ, ᱢᱚᱛᱞᱚᱵ, ᱥᱚᱨᱤ, ᱜᱟᱯᱟ ᱢᱮᱪ ᱠᱷᱮᱞ ᱨᱮᱭᱟᱜ ᱯᱨᱳᱜᱨᱟᱢ ᱞᱮ ᱵᱮᱱᱟᱣ ᱮᱫᱟ᱾ ᱛᱮᱦᱮᱧ ᱪᱚ ᱠᱷᱮᱞ ᱦᱩᱭᱱᱟ, ᱠᱷᱮᱞ ᱫᱚᱨᱠᱟᱨ ᱜᱮ, ᱵᱚᱰᱤ ᱯᱷᱤᱴᱱᱮᱥ ᱛᱟᱦᱮᱱᱟ᱾ ᱥᱚᱢᱟᱱ ᱥᱚᱢᱟᱱ ᱦᱟᱹᱴᱤᱧ ᱢᱮ ᱵᱷᱟᱹᱭ᱾ ᱰᱤᱢ ᱪᱚᱯ ᱤᱧ ᱫᱚᱧ ᱥᱟᱵ ᱟᱠᱟᱱᱤᱡᱼᱟ᱾ ᱟᱢ ᱫᱚ ᱟᱫᱚ ᱵᱟᱢ ᱡᱚᱢᱟ ᱥᱮ ᱪᱮᱫ? ᱡᱚᱢᱟᱹᱧ᱾ ᱱᱩᱭ ᱫᱚ ᱱᱤᱱ ᱢᱟᱨᱟᱝ ᱫᱚ ᱱᱩᱭ᱾ ᱚᱱᱟᱜᱮ 5 ᱴᱟᱠᱟ᱾ ᱢᱤᱫᱴᱟᱝ ᱵᱤᱞᱤ ᱜᱮ ᱯᱩᱱ ᱠᱮᱪᱟᱜ ᱨᱮᱠᱚ ᱦᱟᱹᱴᱤᱧᱟ᱾ ᱯᱩᱱ ᱠᱮᱪᱟᱜ ᱦᱟᱸᱜ, ᱛᱩᱨᱩᱭ ᱠᱮᱪᱟᱜ ᱪᱮᱫ ᱪᱚ ᱠᱟᱹᱴᱤᱡ ᱠᱟᱹᱴᱤᱡ ᱫᱚ ᱱᱚᱣᱟ ᱵᱟᱢ ᱧᱮᱞᱮᱜᱼᱟ᱾ ᱡᱟᱦᱟᱸ ᱛᱤᱱᱟᱹᱜ ᱜᱮ ᱞᱟᱹᱰᱩ ᱯᱮ ᱧᱮᱞ ᱧᱟᱢ ᱮᱫᱟ, ᱱᱚᱣᱟ ᱫᱚ ᱤᱧ ᱵᱚᱲᱚ ᱟᱹᱜᱩ ᱞᱮᱫ ᱛᱟᱦᱮᱱᱟ ᱠᱤᱰᱩ ᱦᱟᱴ ᱠᱷᱚᱱ᱾ ᱪᱤᱠᱟᱹᱛᱮ ᱛᱮᱦᱮᱧ ᱫᱚ ᱢᱚᱝᱜᱚᱞᱵᱟᱨ ᱠᱟᱱᱟ, ᱢᱚᱝᱜᱚᱞᱵᱟᱨ ᱫᱚ ᱦᱟᱴ ᱮ ᱪᱟᱞᱟᱜᱼᱟ ᱰᱮᱞᱤ ᱜᱮ᱾ ᱟᱨᱮ ᱡᱚᱢᱟ ᱱᱚᱝᱠᱟ ᱛᱟᱨᱟᱥᱤᱧ ᱠᱚᱨᱮ᱾ ᱟᱢ ᱜᱮ?